ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱛᱟᱹᱨᱤ ᱨᱮ ᱢᱮᱱᱟᱜ Santali Education Board West Bengal ᱨᱮᱭᱟᱜ ᱛᱟᱹᱨᱤ ᱨᱮ ᱛᱮᱦᱮᱧ ᱫᱚ ᱫᱚᱥᱟᱨ ᱢᱟᱹᱦᱤᱛ ᱠᱟᱱᱟ᱾ ᱱᱚᱰᱮ ᱦᱮᱡ ᱥᱮᱴᱮᱨ ᱦᱩᱭ ᱟᱠᱟᱱᱟ᱾ ᱠᱷᱚᱲᱚᱜᱽᱯᱩᱨ ᱛᱟᱞᱢᱟ ᱨᱮ ᱱᱚᱰᱮ ᱵᱤᱱᱤᱰ ᱦᱩᱭ ᱥᱟᱹᱛ ᱮᱱᱟ᱾ ᱛᱮᱦᱮᱧᱟᱜ ᱡᱟᱦᱟᱸ ᱫᱚᱥᱟᱨ ᱢᱟᱹᱦᱤᱛ ᱨᱮᱭᱟᱜ ᱡᱟᱦᱟᱸ ᱵᱤᱱᱤᱰ ᱛᱟᱞᱢᱟ ᱨᱮ, ᱚᱱᱟᱨᱮ ᱯᱤᱯᱤ ᱠᱳᱨᱥ ᱠᱚ ᱛᱟᱦᱮᱸ ᱠᱟᱱᱟ, ᱥᱮ ᱥᱟᱨᱴᱤᱯᱷᱤᱠᱮᱴ ᱠᱳᱨᱥ ᱠᱚ ᱛᱟᱦᱮᱸ ᱠᱟᱱᱟ, ᱟᱨ ᱰᱤᱯᱞᱳᱢᱟ ᱠᱳᱨᱥ ᱠᱚ ᱛᱟᱦᱮᱸ ᱠᱟᱱᱟ᱾ ᱱᱚᱰᱮ ᱠᱷᱚᱱ ᱜᱮᱵᱚᱱ ᱧᱮᱞᱟ, ᱱᱤᱛᱚᱜ ᱵᱚᱱ ᱧᱟᱢ ᱟᱠᱟᱫ ᱠᱚᱣᱟ ᱯᱤᱯᱤ ᱠᱳᱨᱥ ᱡᱟᱦᱟᱸ ᱠᱚ ᱮᱢ ᱠᱮᱫ ᱫᱚ, ᱛᱮᱦᱮᱧ ᱫᱚᱠᱚ ᱢᱩᱪᱟᱹᱫ ᱠᱟᱱ ᱛᱟᱠᱚᱣᱟ, ᱢᱩᱪᱟᱹᱫ ᱵᱤᱱᱤᱰ ᱠᱟᱱᱟ᱾ ᱞᱟᱦᱟ ᱦᱤᱞᱳᱜ ᱠᱚ ᱮᱢ ᱠᱮᱫᱟ, ᱛᱮᱦᱮᱧ ᱛᱟᱦᱮᱸ ᱠᱟᱱ ᱛᱟᱠᱚᱣᱟ᱾ ᱢᱟᱹᱭ, ᱪᱮᱫ ᱛᱟᱢ ᱧᱩᱛᱩᱢ? ᱥᱩᱯᱨᱤᱭᱟ ᱢᱟᱱᱰᱤ᱾ ᱦᱮᱸ, ᱥᱩᱯᱨᱤᱭᱟ ᱢᱟᱹᱭ, ᱟᱢ? ᱤᱥᱤᱛᱟ ᱦᱮᱢᱵᱨᱚᱢ᱾ ᱯᱤᱯᱤ ᱠᱳᱨᱥ ᱛᱚ ᱟᱯᱮ ᱫᱚ? ᱦᱮᱸ᱾ ᱢᱟᱹᱭ, ᱟᱢ? ᱛᱟᱥᱤ ᱦᱟᱸᱥᱫᱟ᱾ ᱟᱪᱪᱷᱟ, ᱟᱢᱟᱜ ᱪᱮᱫ ᱧᱩᱛᱩᱢ? ᱠᱚᱨᱩᱱᱟ ᱵᱟᱥᱠᱮ᱾ ᱟᱪᱪᱷᱟ, ᱟᱪᱪᱷᱟ, ᱯᱤᱯᱤ ᱠᱳᱨᱥ ᱛᱚ? ᱦᱮᱸ᱾ ᱟᱢ? ᱚᱢᱨᱤᱛᱟ ᱦᱮᱢᱵᱨᱚᱢ᱾ ᱟᱪᱪᱷᱟ, ᱟᱪᱪᱷᱟ, ᱟᱢ? ᱚᱱᱤᱛᱟ ᱥᱚᱨᱮᱱ᱾ ᱟᱢᱟᱜ? ᱠᱩᱱᱟᱢᱤ ᱦᱟᱸᱥᱫᱟ᱾ ᱟᱪᱪᱷᱟ, ᱟᱪᱪᱷᱟ, ᱟᱯᱮ ᱫᱚ ᱡᱷᱚᱛᱚ ᱜᱮ ᱯᱤᱯᱤ ᱠᱳᱨᱥ ᱠᱟᱱᱟ ᱯᱮ? ᱦᱮᱸ᱾ ᱪᱮᱫᱠᱟ ᱵᱤᱱᱤᱰ ᱦᱩᱭᱱᱟ? ᱢᱟᱹᱭ, ᱟᱢ ᱠᱷᱚᱱ ᱞᱟᱹᱭ ᱢᱮ ᱢᱟ᱾ ᱦᱮᱸ᱾ ᱪᱮᱫᱠᱟᱢ ᱵᱩᱡᱷᱟᱹᱣ ᱠᱮᱫᱟ? ᱤᱧ ᱵᱷᱟᱜᱮ ᱜᱤᱧ ᱵᱩᱡᱷᱟᱹᱣ ᱠᱮᱫᱟ᱾ ᱦᱮᱸ᱾ ᱢᱟᱱᱮ ᱱᱤᱡᱮᱨᱟᱜ ᱵᱷᱟᱥᱟ ᱨᱮᱱᱟᱜ ᱯᱚᱨᱤᱠᱠᱷᱟ ᱮᱢ ᱠᱟᱛᱮ, ᱯᱟᱲᱦᱟᱣ ᱠᱟᱛᱮ ᱟᱹᱰᱤ ᱵᱷᱟᱜᱮᱧ ᱵᱩᱡᱷᱟᱹᱣ ᱠᱮᱫᱟ᱾ ᱮᱴᱟᱜ ᱮᱴᱟᱜ ᱨᱮ ᱟᱢ ᱚᱠᱟ ᱠᱞᱟᱥ ᱨᱮᱢ ᱯᱟᱲᱦᱟᱜᱼᱟ? ᱤᱧ 9 ᱨᱤᱧ ᱯᱟᱲᱦᱟᱜᱼᱟ ᱱᱤᱛᱚᱜ᱾ 9 ᱨᱮᱢ ᱯᱟᱲᱦᱟᱜᱼᱟ ᱵᱟᱝ? ᱦᱮᱸ᱾ ᱟᱪᱪᱷᱟ, ᱟᱪᱪᱷᱟ, ᱴᱷᱤᱠ ᱜᱮᱭᱟ᱾ ᱟᱢ ᱢᱟᱢᱟ, ᱟᱢ ᱪᱮᱫᱠᱟᱢ ᱵᱩᱡᱷᱟᱹᱣ ᱠᱮᱫᱟ? ᱟᱹᱰᱤ ᱢᱚᱡᱽ, ᱨᱟᱹᱥᱠᱟᱹ ᱜᱤᱧ ᱵᱩᱡᱷᱟᱹᱣ ᱠᱮᱫᱟ᱾ ᱱᱤᱡᱮᱨᱟᱜ ᱵᱷᱟᱥᱟ ᱛᱮ ᱚᱞ, ᱯᱟᱲᱦᱟᱣ ᱵᱷᱟᱜᱮ ᱜᱮ ᱵᱩᱡᱷᱟᱹᱜᱼᱟ᱾ ᱵᱷᱟᱜᱮ ᱜᱮ ᱵᱩᱡᱷᱟᱹᱜ ᱠᱟᱱᱟ ᱵᱟᱝ? ᱦᱮᱸ᱾ ᱢᱟᱹᱭ, ᱟᱢ? ᱤᱧ ᱦᱚᱸ ᱵᱷᱟᱜᱮ ᱜᱤᱧ ᱵᱩᱡᱷᱟᱹᱣ ᱠᱮᱜᱼᱟ ᱱᱤᱡᱮᱨᱟᱜ ᱵᱷᱟᱥᱟ ᱛᱮ ᱚᱞ ᱠᱟᱛᱮ᱾ ᱦᱮᱸ, ᱟᱢ ᱫᱚ ᱚᱠᱟ ᱠᱞᱟᱥ ᱨᱮᱢ ᱯᱟᱲᱦᱟᱜᱼᱟ? ᱠᱞᱟᱥ 4᱾ ᱠᱞᱟᱥ 4 ᱨᱮ ᱵᱟᱝ? ᱚᱠᱟ ᱢᱤᱰᱤᱭᱟᱢ ᱛᱮ? ᱵᱟᱝᱞᱟ ᱢᱤᱰᱤᱭᱟᱢ? ᱵᱟᱝ, ᱥᱮ ᱦᱤᱱᱫᱤ? English medium. ᱟᱪᱪᱷᱟ, ᱟᱪᱪᱷᱟ᱾ ᱛᱟᱦᱞᱮ ᱟᱢ ᱚᱸᱰᱮ ᱫᱚ ᱤᱝᱞᱤᱥ ᱛᱮᱢ ᱯᱟᱲᱦᱟᱜ ᱠᱟᱱᱟ, ᱥᱟᱱᱛᱟᱲ ᱛᱮᱢ ᱯᱟᱲᱦᱟᱣ ᱠᱮᱫᱟ᱾ ᱦᱮᱸ᱾ ᱚᱲᱟᱜ ᱨᱮᱦᱚᱸ ᱥᱟᱱᱛᱟᱲ ᱛᱮᱜᱮᱢ ᱨᱚᱲᱟ ᱛᱚ? ᱦᱮᱸ᱾ ᱦᱮᱸ, ᱪᱮᱫᱠᱟᱢ ᱵᱩᱡᱷᱟᱹᱣ ᱠᱮᱫᱟ ᱛᱟᱦᱞᱮ? ᱵᱮᱥ ᱜᱮ᱾ ᱵᱮᱥ ᱜᱮ ᱵᱟᱝ? ᱠᱷᱩᱵ ᱵᱷᱟᱜᱮ ᱜᱮ᱾ ᱦᱮᱸ, ᱢᱟ, ᱟᱢ? ᱟᱢ? ᱪᱮᱫ ᱛᱟᱢ ᱧᱩᱛᱩᱢ? ᱠᱚᱨᱩᱱᱟ ᱵᱟᱥᱠᱮ᱾ ᱟᱪᱪᱷᱟ᱾ ᱯᱤᱯᱤ ᱠᱳᱨᱥ ᱮᱢ ᱮᱢ ᱠᱮᱫᱟ ᱛᱚ? ᱦᱮᱸ᱾ ᱪᱮᱫᱠᱟᱢ ᱮᱢ ᱠᱮᱫᱟ? ᱦᱮᱸ, ᱵᱷᱟᱜᱮ ᱜᱮ ᱮᱢ ᱠᱮᱫᱟᱞᱮ᱾ ᱦᱳᱭ᱾ ᱥᱟᱱᱛᱷᱟᱞᱤ 1, 2 ᱟᱨ ᱱᱟᱜᱟᱢ ᱞᱮ ᱚᱞ ᱠᱮᱫᱟ᱾ ᱟᱪᱪᱷᱟ, ᱵᱷᱟᱜᱮ ᱜᱮ᱾ ᱟᱨ ᱚᱠᱟ ᱤᱭᱟᱹ ᱨᱮᱢ ᱯᱟᱲᱦᱟᱜᱼᱟ ᱟᱢ ᱫᱚ? ᱪᱮᱫ ᱤᱭᱟᱹ ᱨᱮ, ᱢᱤᱰᱤᱭᱟᱢ ᱛᱮᱢ ᱯᱟᱲᱦᱟᱜᱼᱟ ᱮᱢᱱᱤ ᱫᱚ? English medium. English medium? ᱦᱮᱸ᱾ ᱵᱟᱦ, ᱠᱷᱩᱵ ᱵᱷᱟᱜᱮ ᱜᱮ᱾ ᱢᱟ, ᱟᱹᱰᱤ ᱢᱟᱨᱟᱝ ᱵᱮᱱᱟᱜ ᱢᱮ ᱟᱢ᱾ ᱤᱧ ᱦᱚᱸ ᱵᱷᱟᱜᱮ ᱜᱤᱧ ᱮᱢ ᱟᱠᱟᱫᱟ᱾ ᱪᱮᱫ ᱧᱩᱛᱩᱢ ᱛᱟᱢ ᱞᱟᱹᱭ ᱢᱮ ᱟᱨ ᱢᱤᱫ ᱫᱷᱟᱣ? ᱚᱢᱨᱤᱛᱟ ᱦᱮᱢᱵᱨᱚᱢ᱾ ᱟᱪᱪᱷᱟ, ᱵᱷᱟᱜᱮᱢ ᱮᱢ ᱠᱮᱫᱟ ᱛᱚ? ᱦᱮᱸ᱾ ᱮᱢᱱᱤ ᱫᱚ ᱪᱮᱫ ᱢᱤᱰᱤᱭᱟᱢ ᱛᱮᱢ ᱯᱟᱲᱦᱟᱜᱼᱟ? ᱵᱟᱝᱞᱟ᱾ ᱵᱟᱝᱞᱟ ᱢᱤᱰᱤᱭᱟᱢ ᱛᱮ᱾ ᱱᱚᱣᱟ ᱥᱟᱱᱛᱟᱲᱤ ᱛᱮᱢ ᱮᱢ ᱠᱮᱫ ᱫᱚ, ᱥᱟᱱᱛᱟᱲᱤ ᱛᱮᱢ ᱮᱢ ᱠᱮᱫᱟ, ᱨᱟᱹᱥᱠᱟᱹᱢ ᱵᱩᱡᱷᱟᱹᱣ ᱠᱮᱫᱟ? ᱦᱮᱸ᱾ ᱵᱷᱟᱜᱮ ᱜᱮ ᱵᱟᱝ? ᱴᱷᱤᱠ ᱜᱮᱭᱟ᱾ ᱤᱧ ᱦᱚᱸ ᱟᱹᱰᱤ ᱵᱷᱟᱜᱮ ᱜᱤᱧ ᱵᱩᱡᱷᱟᱹᱣ ᱠᱮᱫᱟ, ᱱᱤᱡᱮᱨᱟᱜ ᱚᱞ ᱪᱤᱠᱤ ᱵᱩᱡᱷᱟᱹᱣ ᱠᱮᱫᱟ᱾ ᱚᱱᱱᱟᱱᱚ ᱥᱟᱵᱡᱮᱠᱴ ᱠᱷᱚᱱᱟᱜ ᱤᱧ ᱵᱷᱟᱵᱤ ᱠᱮᱫᱟ ᱱᱚᱣᱟ ᱜᱮ ᱟᱹᱰᱤ ᱥᱚᱦᱚᱡ ᱜᱮᱭᱟ᱾ ᱟᱹᱰᱤ ᱥᱚᱦᱚᱡᱟ ᱵᱟᱝ? ᱟᱨ ᱪᱮᱫ ᱢᱤᱰᱤᱭᱟᱢ ᱛᱮᱢ ᱯᱟᱲᱦᱟᱜᱼᱟ ᱟᱢ ᱮᱢᱱᱤ ᱫᱚ? ᱵᱮᱝᱜᱚᱞᱤ᱾ ᱚᱠᱟ ᱠᱞᱟᱥ ᱛᱟᱢ? 6, 7᱾ 7 ᱨᱮ ᱵᱟᱝ? ᱦᱳᱭ᱾ ᱟᱪᱪᱷᱟ, ᱟᱪᱪᱷᱟ, ᱠᱷᱩᱵ ᱵᱷᱟᱜᱮ ᱜᱮ᱾ ᱟᱢ? ᱤᱧ ᱦᱚᱸ ᱟᱹᱰᱤ ᱵᱮᱥ ᱜᱤᱧ ᱵᱩᱡᱽ ᱠᱮᱫᱟ᱾ ᱦᱮᱸ᱾ ᱟᱨ ᱫᱚᱢᱮ ᱤᱡᱤ ᱜᱮ ᱛᱟᱦᱮᱸ ᱠᱟᱱᱟ᱾ ᱟᱨ ᱫᱚᱢᱮ ᱵᱮᱥ ᱛᱮᱞᱮ ᱚᱞ ᱠᱮᱫᱟ᱾ ᱪᱮᱫ ᱛᱟᱢ ᱧᱩᱛᱩᱢ ᱟᱨ ᱢᱤᱫ ᱫᱷᱟᱣ ᱞᱟᱹᱭ ᱢᱮ? ᱠᱩᱠᱢᱩ ᱠᱩᱱᱟᱹᱢᱤ ᱦᱟᱸᱥᱫᱟ᱾ ᱟᱪᱪᱷᱟ, ᱟᱹᱰᱤ ᱱᱟᱯᱟᱭ ᱧᱩᱛᱩᱢ᱾ ᱟᱨ ᱚᱠᱟ ᱠᱞᱟᱥ ᱨᱮᱢ ᱯᱟᱲᱦᱟᱜᱼᱟ ᱮᱢᱱᱤ ᱫᱚ? 7᱾ ᱪᱮᱫ ᱢᱤᱰᱤᱭᱟᱢ ᱛᱮ? English medium. English medium ᱛᱮ᱾ ᱛᱟᱦᱞᱮ ᱤᱝᱞᱤᱥ ᱢᱤᱰᱤᱭᱟᱢ ᱛᱮ ᱯᱟᱲᱦᱟᱜ ᱠᱟᱱᱟ, ᱱᱤᱛᱚᱜ ᱥᱟᱱᱛᱟᱲᱤ ᱢᱤᱰᱤᱭᱟᱢ ᱨᱮ ᱞᱟᱹᱭ ᱜᱟᱱᱚᱜᱼᱟ ᱡᱮ ᱮᱢ ᱠᱮᱜᱼᱟ ᱱᱚᱰᱮ ᱥᱟᱱᱛᱟᱲᱤ ᱥᱟᱛᱟᱢ ᱟᱛᱮ᱾ ᱟᱹᱰᱤ ᱱᱟᱯᱟᱭᱮᱢ ᱵᱩᱡᱷᱟᱹᱣ ᱠᱮᱫᱟ ᱛᱚ? ᱦᱮᱸ, ᱟᱹᱰᱤ ᱵᱮᱥ᱾ ᱠᱷᱩᱵ ᱵᱷᱟᱜᱮ ᱜᱮ᱾ ᱟᱨ ᱢᱟᱨᱟᱝ ᱪᱮᱫ ᱮᱢ, ᱢᱟᱱᱮ ᱪᱮᱫ ᱪᱮᱫ ᱠᱚᱢ ᱥᱮᱬᱟ ᱠᱮᱫᱟ ᱱᱚᱰᱮ ᱠᱷᱚᱱ, ᱢᱟ ᱡᱩᱫᱤᱢ ᱞᱟᱹᱭᱟ? ᱱᱚᱰᱮ ᱠᱷᱚᱱ ᱟᱨᱚ ᱡᱟᱦᱟᱱᱟᱜ ᱱᱟᱣᱟᱱᱟᱜ ᱪᱮᱫ ᱠᱚᱢ ᱵᱩᱡᱷᱟᱹᱣ ᱠᱮᱫᱟ? ᱱᱚᱰᱮ ᱠᱷᱚᱱ ᱟᱹᱰᱤ ᱵᱮᱥ ᱜᱮ ᱟᱵᱚᱣᱟᱜ ᱞᱟᱠᱪᱟᱨ ᱠᱚ, ᱦᱮᱸ᱾ ᱥᱮᱨᱮᱧ ᱠᱚ, ᱦᱮᱸ᱾ ᱟᱹᱰᱤ ᱵᱮᱥ ᱜᱮ ᱛᱟᱦᱮᱸ ᱠᱟᱱᱟ᱾ ᱛᱚ, ᱥᱮᱬᱟ ᱠᱤᱫᱟᱹᱧ᱾ ᱠᱷᱩᱵ ᱱᱟᱯᱟᱭ ᱜᱮ ᱱᱚᱜᱼᱚᱭ, ᱟᱹᱰᱤ ᱱᱟᱯᱟᱭ᱾ ᱱᱚᱜᱼᱚᱭ ᱯᱮ ᱧᱮᱞ ᱠᱚ ᱛᱟᱵᱚᱱᱟ, ᱱᱩᱠᱩ ᱡᱟᱦᱟᱸ ᱪᱟᱪᱳ ᱰᱤᱰᱤ ᱠᱳᱨᱥ ᱨᱮᱱᱟᱜ ᱠᱚ ᱮᱢ ᱠᱮᱫ ᱫᱚ, ᱟᱹᱰᱤ ᱱᱟᱯᱟᱭ ᱜᱮ ᱵᱩᱡᱷᱟᱹᱣ ᱠᱮᱫᱟ᱾ ᱱᱚᱰᱮ ᱢᱮᱱᱟᱜ ᱠᱚ ᱛᱟᱵᱚᱱᱟ ᱤᱝᱞᱤᱥ ᱢᱤᱰᱤᱭᱟᱢ ᱛᱮ, ᱵᱟᱝᱞᱟ ᱢᱤᱰᱤᱭᱟᱢ ᱛᱮ ᱥᱮ ᱦᱤᱱᱫᱤ ᱢᱤᱰᱤᱭᱟᱢ ᱛᱮ ᱱᱚᱰᱮ ᱠᱚ ᱯᱟᱲᱦᱟᱜᱼᱟ ᱮᱢᱱᱤ ᱛᱮ᱾ ᱚᱱᱟ ᱞᱟᱜᱟᱫ ᱛᱮ ᱱᱚᱰᱮ ᱡᱟᱦᱟᱸ ᱟᱵᱚ ᱥᱟᱱᱛᱟᱞᱤ ᱮᱰᱩᱠᱮᱥᱚᱱ ᱵᱳᱨᱰ ᱛᱟᱹᱨᱤ ᱨᱮ ᱡᱟᱦᱟᱸ ᱢᱮᱱᱟᱜ ᱫᱚ, ᱯᱨᱤᱯᱟᱨᱮᱴᱚᱨᱤ ᱠᱳᱨᱥ, ᱚᱱᱟ ᱨᱮᱜᱮ ᱠᱚ ᱮᱢ ᱠᱮᱫᱟ᱾ ᱟᱹᱰᱤ ᱱᱟᱯᱟᱭ ᱨᱟᱹᱥᱠᱟᱹ ᱠᱚ ᱵᱩᱡᱷᱟᱹᱣ ᱠᱮᱫᱟ᱾ ᱥᱟᱶᱛᱮ ᱱᱟᱣᱟ ᱱᱟᱣᱟᱱᱟᱜ ᱠᱚ ᱵᱩᱡᱷᱟᱹᱣ ᱧᱟᱢ ᱠᱮᱫᱟ ᱡᱮ ᱥᱟᱱᱛᱟᱲ, ᱟᱵᱚᱣᱟᱜ ᱦᱚᱸ ᱡᱮ ᱟᱹᱰᱤ ᱱᱟᱯᱟᱭ ᱤᱭᱟᱹ ᱢᱮᱱᱟᱜ ᱛᱟᱵᱚᱱᱟ, ᱟᱵᱚᱣᱟᱜ ᱥᱚᱢᱟᱡᱽ ᱢᱮᱱᱟᱜᱼᱟ, ᱟᱵᱚᱣᱟᱜ ᱱᱟᱜᱟᱢ ᱢᱮᱱᱟᱜᱼᱟ, ᱟᱵᱚᱣᱟᱜ ᱥᱟᱶᱦᱮᱫ ᱱᱟᱯᱟᱭ ᱠᱤᱥᱟᱹᱲᱟ, ᱱᱚᱣᱟ ᱠᱚ ᱵᱩᱡᱷᱟᱹᱣ ᱧᱟᱢ ᱠᱮᱫᱟ᱾ ᱟᱹᱰᱤ ᱱᱟᱯᱟᱭ ᱜᱮ᱾